15 ᱞᱟᱠᱷ ᱛᱮ ᱱᱚᱣᱟ ᱯᱷᱤᱞᱢ ᱵᱮᱱᱟᱣ ᱟᱠᱟᱱᱟ᱾ ᱠᱤ ᱵᱟᱡᱮᱴ, ᱛᱤᱱᱟᱹᱜ ᱵᱟᱡᱮᱴ ᱨᱮᱭᱟᱜ ᱯᱷᱤᱞᱢ ᱠᱟᱱ ᱛᱟᱯᱮᱭᱟ? ᱵᱟᱡᱮᱴ ᱫᱚ ᱟᱹᱰᱤ ᱡᱟᱹᱥᱛᱤ ᱫᱚ ᱵᱟᱝ ᱞᱟᱜᱟᱣ ᱟᱠᱟᱱ ᱛᱟᱞᱮᱭᱟ᱾ ᱟᱨ ᱡᱚᱛᱚ ᱱᱤᱛᱚᱜ ᱯᱨᱚᱢᱳᱥᱚᱱ ᱠᱚ ᱞᱟᱹᱭ ᱠᱟᱛᱮ ᱢᱚᱴᱟᱢᱩᱴᱤ 15 ᱞᱟᱠᱷ ᱜᱟᱱ ᱨᱮᱭᱟᱜ ᱵᱟᱡᱮᱴ ᱪᱟᱞᱟᱣ ᱟᱠᱟᱱ ᱛᱟᱞᱮᱭᱟ᱾ ᱵᱚᱞᱮ ᱴᱳᱴᱟᱞ 15 ᱞᱟᱠᱷ᱾ ᱦᱮᱸ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱛᱤᱦᱤᱧ ᱫᱚ ᱟᱯᱮ ᱠᱚ ᱞᱟᱹᱜᱤᱫ ᱟᱹᱰᱤ ᱢᱚᱡᱽ ᱴᱚᱯᱤᱠ ᱤᱧ ᱟᱹᱜᱩ ᱠᱟᱫᱟ, ᱡᱟᱦᱟᱸ ᱫᱚ ᱫᱩᱢᱠᱟ ᱥᱮᱫ ᱠᱷᱚᱱ ᱢᱤᱫᱴᱮᱡ ᱯᱷᱤᱞᱢ ᱛᱮᱭᱟᱨ ᱟᱠᱟᱱᱟ᱾ 14 ᱡᱩᱱ ᱠᱷᱚᱱ 20 ᱡᱩᱱ ᱫᱷᱟᱹᱵᱤᱡ ᱫᱩᱢᱠᱟ ᱢᱤᱱᱤ ᱟᱢᱟᱨ ᱥᱤᱱᱮᱢᱟ ᱦᱚᱞ ᱨᱮᱠᱚ ᱨᱤᱞᱤᱡᱽ ᱞᱟᱹᱜᱤᱫ᱾ ᱛᱚ ᱟᱯᱮ ᱠᱚᱴᱷᱮᱱ ᱱᱤᱭᱟᱹ ᱜᱮ ᱟᱥ ᱟᱨ ᱱᱮᱦᱚᱨ ᱛᱟᱦᱮᱱ ᱠᱟᱱᱟ ᱡᱮ ᱡᱚᱛᱚ ᱦᱚᱲ ᱱᱚᱣᱟ ᱯᱷᱤᱞᱢ ᱪᱟᱞᱟᱣ ᱠᱟᱛᱮ ᱟᱨ ᱢᱚᱡᱽ ᱠᱷᱚᱱ ᱢᱚᱡᱽ ᱫᱩᱞᱟᱹᱲ ᱵᱚᱱ ᱮᱢᱟᱣᱟ᱾ ᱛᱚ ᱚᱱᱟ ᱯᱷᱤᱞᱢ ᱨᱮᱭᱟᱜ ᱧᱩᱛᱩᱢ ᱫᱚᱠᱚ ᱫᱚᱦᱚ ᱠᱟᱫᱟ ᱠᱟᱨᱟᱢ ᱫᱟᱨᱮ ᱠᱤᱨᱭᱟᱹ᱾ ᱛᱚ ᱟᱸᱡᱚᱢ ᱠᱮᱫᱟ ᱯᱮ, ᱱᱚᱣᱟ ᱯᱷᱤᱞᱢ ᱨᱮᱭᱟᱜ ᱧᱩᱛᱩᱢ ᱫᱚ ᱠᱟᱱᱟ ᱠᱟᱨᱟᱢ ᱫᱟᱨᱮ ᱠᱤᱨᱭᱟᱹ᱾ ᱟᱨ ᱱᱚᱣᱟ ᱫᱚ 14 ᱡᱩᱱ ᱠᱷᱚᱱ 20 ᱡᱩᱱ ᱫᱷᱟᱹᱵᱤᱡ ᱢᱤᱱᱤ ᱟᱢᱟᱨ ᱥᱤᱱᱮᱢᱟ ᱦᱚᱞ ᱫᱩᱢᱠᱟ ᱨᱮ ᱠᱚ ᱪᱟᱹᱞᱩᱭ ᱞᱟᱹᱜᱤᱫ᱾ ᱛᱚ ᱱᱚᱣᱟ ᱨᱮᱫᱚ ᱠᱤᱱ ᱠᱟᱹᱢᱤ ᱟᱠᱟᱫᱟ, ᱵᱮᱥ ᱛᱮᱢ ᱵᱩᱡᱷᱟᱹᱣ ᱠᱷᱟᱡ, ᱯᱚᱝᱠᱚᱡᱽ ᱢᱩᱨᱢᱩ ᱟᱨ ᱠᱚᱞᱯᱚᱱᱟ ᱢᱟᱨᱟᱱᱰᱤ᱾ ᱛᱚ ᱟᱯᱮ ᱠᱚᱴᱷᱮᱱ ᱱᱤᱭᱟᱹ ᱜᱮ ᱱᱮᱦᱚᱨ, ᱢᱟ ᱛᱚᱵᱮ ᱱᱚᱣᱟ ᱯᱷᱤᱞᱢ ᱧᱮᱞ ᱞᱟᱹᱜᱤᱫ ᱡᱚᱛᱚ ᱦᱚᱲ ᱵᱚᱱ ᱪᱟᱞᱟᱜ ᱢᱟ᱾ ᱟᱨ ᱟᱥᱚᱠᱟᱭ ᱵᱟᱲᱟᱭᱟ, ᱱᱚᱣᱟ ᱯᱷᱤᱞᱢ ᱨᱮ ᱡᱚ ᱠᱷᱚᱨᱪᱟᱣ ᱟᱠᱟᱱ, ᱚᱱᱟ ᱫᱚ ᱢᱮᱛᱟᱜ ᱢᱮ 15 ᱞᱟᱠᱷ ᱛᱮ ᱱᱚᱣᱟ ᱯᱷᱤᱞᱢ ᱵᱮᱱᱟᱣ ᱟᱠᱟᱱᱟ᱾ 15 ᱞᱟᱠᱷ ᱨᱮ ᱯᱷᱤᱞᱢ ᱫᱟᱫᱟ ᱵᱚᱱ ᱧᱮᱞ ᱠᱟᱜ ᱞᱟᱹᱜᱤᱫ᱾ ᱢᱟ ᱛᱚᱵᱮ ᱵᱚᱱ ᱧᱟᱯᱟᱢᱚᱜ ᱠᱟᱱᱟ ᱢᱤᱱᱤ ᱟᱢᱟᱨ ᱥᱤᱱᱮᱢᱟ ᱦᱚᱞ ᱫᱩᱢᱠᱟ ᱨᱮᱜᱮ᱾ ᱢᱟ ᱛᱚᱵᱮ ᱡᱚᱛᱚ ᱠᱚ ᱤᱧ ᱥᱮᱫ ᱠᱷᱚᱱ ᱡᱚᱦᱟᱨ᱾ ᱛᱚ ᱚᱱᱟ ᱨᱮᱱ ᱞᱤᱰ ᱦᱤᱨᱳ ᱢᱟ ᱫᱟᱫᱟ ᱟᱢ ᱜᱮ? ᱦᱮᱸ, ᱞᱤᱰ ᱞᱮᱠᱟ ᱛᱮᱫᱚ ᱤᱧ ᱜᱮ ᱢᱤᱱᱟᱹᱧ ᱛᱟᱵᱚᱱᱟ᱾ ᱟᱪᱪᱷᱟ, ᱛᱚ ᱦᱤᱨᱳᱭᱤᱱ ᱫᱚ ᱟᱨᱦᱚᱸ ᱚᱠᱚᱭᱴᱟᱜ? ᱟᱨ ᱦᱤᱨᱳᱭᱤᱱ ᱫᱚ ᱠᱚᱞᱯᱚᱱᱟ ᱢᱟᱨᱰᱤ ᱢᱤᱫᱴᱮᱡ ᱠᱚ ᱢᱮᱛᱟᱜᱼᱟ᱾ ᱦᱮᱸ, ᱰᱮᱴ ᱫᱚ 14 ᱡᱩᱱ᱾ ᱟᱨ ᱢᱤᱫ ᱥᱚᱯᱛᱟ ᱨᱮᱭᱟᱜ ᱜᱮ ᱯᱞᱟᱱᱤᱝ ᱦᱩᱭ ᱠᱟᱱᱟ᱾ ᱟᱪᱪᱷᱟ᱾ 20 ᱡᱩᱱ ᱦᱟᱹᱵᱤᱡ᱾ ᱟᱫᱚ ᱚᱱᱟᱛᱮ ᱮᱠᱫᱚᱢ ᱤᱱᱟᱹ ᱠᱚ